ᱡᱚᱦᱟᱨ ᱜᱮ᱾ ᱟᱵᱚ ᱥᱟᱱᱟᱢ ᱠᱚᱵᱚ ᱵᱟᱰᱟᱭᱟ, ᱦᱚᱞᱟ ᱜᱮ 15/7/2020 ᱢᱟᱫᱽᱫᱷᱚᱢᱤᱠ ᱵᱤᱱᱤᱰ ᱨᱮᱱᱟᱜ ᱚᱨᱡᱚ ᱩᱰᱩᱠ ᱟᱠᱟᱱᱟ᱾ ᱟᱵᱚᱨᱮᱱ ᱟᱹᱰᱤ ᱵᱟᱹᱵᱩ ᱢᱟᱹᱭ ᱛᱟᱠᱚ ᱱᱟᱯᱟᱭ ᱱᱟᱯᱟᱭ ᱛᱮᱠᱚ ᱯᱟᱥ ᱟᱠᱟᱫ ᱛᱟᱵᱚᱱᱟ᱾ ᱱᱚᱝᱠᱟ ᱜᱮ ᱛᱮᱦᱮᱧ ᱱᱚᱰᱮ ᱦᱮᱡ ᱥᱮᱴᱮᱨ ᱦᱩᱭ ᱟᱠᱟᱱᱟ ᱥᱟᱨᱮᱝᱜᱟ ᱢᱚᱦᱟᱛᱢᱟᱡᱤ ᱥᱨᱤᱛᱤ ᱵᱤᱫᱽᱫᱟᱯᱤᱴ ᱨᱮᱱ ᱢᱤᱫ ᱵᱟᱹᱵᱩ, ᱵᱟᱹᱵᱩ ᱠᱨᱤᱥᱱᱚ ᱯᱚᱫᱚ ᱢᱩᱨᱢᱩ᱾ ᱱᱚᱰᱮ ᱵᱚᱱ ᱧᱟᱢ ᱟᱠᱟᱫᱮᱭᱟ᱾ ᱱᱩᱭ ᱱᱚᱣᱟ ᱥᱠᱩᱞ ᱠᱷᱚᱱ 669 ᱱᱟᱢᱵᱟᱨ ᱧᱟᱢ ᱟᱠᱟᱫ ᱛᱟᱵᱚᱱᱟ᱾ ᱱᱤᱛ ᱫᱷᱟᱹᱨᱤᱡ ᱛᱮ ᱡᱟ ᱩᱰᱟᱹᱝ ᱠᱷᱚᱵᱚᱨ ᱧᱟᱢ ᱟᱠᱟᱱᱟ, ᱵᱟᱸᱠᱩᱲᱟ ᱡᱮᱞᱟ ᱨᱮ ᱥᱟᱱᱛᱟᱲ ᱜᱤᱫᱽᱨᱟᱹ ᱢᱩᱫᱽᱨᱮ ᱠᱨᱤᱥᱱᱚ ᱵᱟᱹᱵᱩ ᱜᱮ ᱯᱳᱭᱞᱳ ᱴᱷᱟᱶ ᱮ ᱦᱟᱢᱮᱴ ᱟᱠᱟᱫ ᱛᱟᱵᱚᱱᱟ᱾ ᱛᱚ ᱩᱱᱤ ᱠᱨᱤᱥᱱᱚ ᱵᱟᱹᱵᱩ ᱥᱟᱶ ᱵᱚᱱ ᱨᱚᱯᱚᱲᱟ᱾ ᱱᱚᱰᱮ ᱥᱮᱴᱮᱨ ᱢᱮᱱᱟᱜ ᱟᱠᱟᱫᱮᱭᱟ ᱥᱟᱨᱮᱝᱜᱟ ᱢᱚᱦᱟᱛᱢᱟᱡᱤ ᱥᱨᱤᱛᱤ ᱵᱤᱫᱽᱫᱟᱯᱤᱴ ᱨᱮᱱ ᱜᱮ ᱟᱨ ᱢᱤᱫ ᱢᱟᱪᱮᱫ ᱜᱚᱢᱠᱮ, ᱢᱟᱱᱚᱛᱟᱱ ᱫᱷᱤᱨᱮᱱᱫᱨᱚᱱᱟᱛᱷ ᱢᱩᱨᱢᱩ ᱜᱚᱢᱠᱮ᱾ ᱚᱱᱟ ᱥᱟᱶᱛᱮ ᱛᱮᱦᱮᱧ ᱟᱵᱚ ᱠᱨᱤᱥᱱᱚ ᱵᱟᱹᱵᱩ ᱥᱟᱶ ᱵᱚᱱ ᱨᱚᱯᱚᱲᱟ᱾ ᱟᱪᱪᱷᱟ ᱠᱨᱤᱥᱱᱚ ᱵᱟᱹᱵᱩ, ᱟᱢ ᱛᱚ ᱱᱩᱱ ᱫᱤᱱ ᱠᱷᱚᱱᱤᱧ ᱯᱟᱲᱦᱟᱣ ᱟᱹᱜᱩᱭᱮᱫ ᱢᱮᱭᱟ, 5 ᱠᱷᱚᱱ 10 ᱫᱷᱟᱹᱨᱤᱡ᱾ ᱟᱢᱟᱜ ᱟᱹᱰᱤ ᱪᱮᱦᱨᱟᱢ ᱯᱟᱥ ᱟᱠᱟᱫ ᱛᱟᱵᱚᱱᱟ, ᱱᱚᱣᱟ ᱠᱷᱟᱹᱛᱤᱨ ᱟᱞᱮ ᱥᱠᱩᱞ ᱯᱟᱦᱴᱟ ᱠᱷᱚᱱ, ᱥᱠᱩᱞ ᱨᱮᱱ ᱢᱟᱪᱮᱫ ᱠᱚ ᱫᱚᱢᱮ ᱞᱮ ᱜᱚᱨᱚᱵᱽ, ᱫᱚᱢᱮ ᱨᱟᱹᱥᱠᱟᱹ ᱞᱮ ᱵᱩᱡᱽ ᱟᱠᱟᱫᱟ᱾ ᱛᱚ ᱯᱳᱭᱞᱳ ᱨᱮᱜᱮᱧ ᱠᱩᱞᱤ ᱢᱮᱭᱟ, ᱱᱚᱰᱮ ᱱᱚᱣᱟ ᱢᱩᱲᱠᱩ ᱨᱮ ᱛᱚ ᱟᱯᱮ ᱛᱟᱭᱚᱢ ᱫᱟᱨᱟᱢ ᱯᱮ ᱦᱮᱡ ᱠᱟᱛᱮ ᱯᱮ ᱚᱲᱟᱜ ᱟᱠᱟᱫᱟ, ᱟᱯᱮᱭᱟᱜ ᱡᱟᱱᱟᱢ ᱟᱹᱛᱩ ᱥᱮ ᱚᱠᱟᱨᱮ, ᱟᱥᱚᱞ ᱚᱲᱟᱜ ᱫᱚ ᱚᱠᱟ ᱨᱮ ᱛᱟᱯᱮ? ᱟᱢᱫᱟᱱᱤ᱾ ᱟᱢᱫᱟᱱᱤ᱾ ᱟᱪᱪᱷᱟ, ᱟᱨ ᱵᱟᱵᱟᱣᱟᱜ ᱧᱩᱛᱩᱢ ᱫᱚ? ᱫᱤᱞᱤᱯ ᱠᱩᱢᱟᱨ ᱢᱩᱨᱢᱩ᱾ ᱟᱪᱪᱷᱟ, ᱵᱟᱵᱟ ᱫᱚ ᱪᱮᱫ ᱮ ᱪᱤᱠᱟᱹᱭᱟ? ᱵᱟᱵᱟ ᱫᱚ BSF ᱨᱮ ᱠᱟᱹᱢᱤᱭᱟ᱾ ᱟᱪᱪᱷᱟ, ᱟᱪᱪᱷᱟ, ᱵᱟᱵᱟ ᱥᱟᱞᱟᱜ ᱚᱱᱟ ᱨᱚᱯᱚᱲ ᱦᱩᱭ ᱠᱟᱱᱟ? ᱦᱩᱸ, ᱦᱩᱭ ᱠᱟᱱᱟ᱾ ᱟᱪᱪᱷᱟ, ᱪᱮᱫ ᱠᱚᱭ ᱢᱮᱛᱟᱜ ᱢᱮᱭᱟ? ᱞᱟᱹᱭ ᱠᱮᱫᱟᱭ, ᱵᱷᱟᱜᱮ ᱜᱮ ᱦᱩᱭ ᱠᱟᱱᱟ, ᱵᱷᱟᱜᱮ ᱨᱮᱡᱟᱞᱴ ᱠᱟᱫᱟᱢ, ᱱᱚᱝᱠᱟ ᱜᱮ ᱟᱨᱚ ᱯᱚᱨᱚᱵᱚᱨᱛᱤ ᱠᱟᱞ ᱨᱮ ᱠᱚᱨᱟᱣ ᱤᱫᱤ ᱢᱮ᱾ ᱟᱪᱪᱷᱟ, ᱠᱨᱤᱥᱱᱚ ᱵᱟᱹᱵᱩ, ᱟᱢ ᱡᱮ ᱱᱩᱱᱟᱹᱜ ᱪᱮᱦᱨᱟᱢ ᱨᱮᱡᱟᱞᱴ ᱠᱮᱫ ᱛᱟᱵᱚᱱᱟ, ᱱᱚᱣᱟ ᱨᱮ ᱟᱢ ᱚᱠᱟ ᱞᱮᱠᱟᱢ ᱯᱟᱲᱦᱟᱣ ᱞᱮᱱᱟ, ᱥᱮ ᱛᱤᱱᱟᱹᱜ ᱜᱚᱴᱟᱝ ᱴᱤᱭᱩᱥᱚᱱᱮᱢ ᱯᱟᱲᱦᱟᱣ ᱞᱮᱱᱟ? ᱦᱮᱸ, ᱥᱠᱩᱞ ᱠᱷᱚᱱ ᱜᱮ ᱵᱟ ᱪᱮᱫ ᱞᱮᱠᱟ ᱜᱚᱲᱚ ᱥᱚᱯᱚᱦᱚᱫ ᱮᱢ ᱧᱟᱢ ᱠᱟᱫᱟ, ᱟᱢ ᱠᱟᱹᱡ ᱢᱟ ᱞᱟᱹᱭ ᱛᱟᱵᱚᱱ ᱢᱮ, ᱠᱟᱹᱡ ᱞᱟᱹᱭ ᱛᱟᱵᱚᱱ ᱢᱮ᱾ ᱤᱧ ᱥᱟᱛᱴᱤ ᱢᱟᱥᱴᱟᱨ ᱢᱚᱥᱟᱭ ᱠᱚ ᱛᱟᱦᱮᱸ ᱠᱟᱱᱟ ᱤᱧ ᱨᱮᱱ᱾ ᱟᱪᱪᱷᱟ, ᱟᱪᱪᱷᱟ᱾ ᱟᱨ ᱱᱩᱠᱩ ᱠᱷᱚᱱ ᱤᱧ ᱵᱷᱟᱜᱮ ᱜᱮ ᱜᱚᱲᱚ ᱥᱚᱯᱚᱦᱚᱫ ᱤᱧ ᱧᱟᱢ ᱠᱟᱫᱟ᱾ ᱛᱟᱨ ᱥᱟᱛᱷᱮ ᱥᱟᱛᱷᱮ ᱤᱧ ᱟᱭᱳ, ᱤᱧ ᱵᱟᱵᱟ ᱵᱷᱟᱜᱮ ᱜᱮᱠᱤᱱ ᱥᱟᱯᱳᱨᱴ ᱠᱟᱫᱤᱧᱟ ᱱᱚᱣᱟ ᱛᱟᱭᱱᱚᱢ ᱨᱮ᱾ ᱮᱪᱷᱟᱲᱟᱣ ᱤᱧ ᱨᱮᱱ ᱡᱟᱦᱟᱸᱭ ᱥᱠᱩᱞ ᱨᱮᱱ ᱢᱟᱥᱴᱟᱨ ᱢᱚᱥᱟᱭ ᱠᱚ, ᱩᱱᱠᱩ ᱫᱚ ᱵᱷᱟᱜᱮ ᱜᱮᱠᱚ ᱥᱟᱯᱳᱨᱴ ᱠᱟᱫᱤᱧᱟ ᱤᱧ ᱱᱚᱣᱟ ᱡᱟᱦᱟᱸ ᱨᱮᱡᱟᱞᱴ ᱤᱧ ᱧᱟᱢ ᱠᱟᱫᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱛᱚ ᱱᱚᱜᱼᱚᱭ ᱱᱩᱱᱟᱹᱜ ᱪᱮᱦᱨᱟᱢ ᱨᱮᱡᱟᱞᱴ ᱠᱮᱫ ᱛᱟᱵᱚᱱᱟ, ᱱᱚᱣᱟ ᱫᱚ ᱟᱹᱰᱤ ᱜᱚᱨᱚᱵᱽ ᱨᱮᱱᱟᱜ ᱠᱟᱛᱷᱟ, ᱵᱤᱥᱮᱥ ᱠᱚᱨᱮ ᱥᱟᱱᱛᱟᱲ ᱥᱟᱶᱛᱟ ᱨᱮᱱ ᱢᱟᱹᱱᱢᱤᱭᱟᱜ ᱜᱚᱨᱚᱵᱽ ᱠᱟᱱᱟ᱾ ᱛᱚ ᱟᱢ ᱟᱵᱚᱨᱮᱱ ᱡᱮ ᱟᱜᱟᱢᱤ, ᱟᱵᱚᱨᱮᱱ ᱡᱟᱦᱟᱸᱭ ᱵᱷᱟᱹᱭ ᱛᱟᱠᱚ, ᱵᱩᱦᱤᱱ ᱛᱟᱠᱚ, ᱟᱢᱨᱮᱱ ᱡᱩᱱᱤᱭᱟᱨ ᱠᱚ, ᱱᱩᱠᱩ ᱚᱠᱟ ᱞᱮᱠᱟ ᱛᱮᱠᱚ ᱯᱟᱲᱦᱟᱣ ᱞᱮᱱᱠᱷᱟᱱ ᱟᱨᱚ ᱟᱢ ᱞᱮᱠᱟ ᱥᱮ ᱟᱨᱚ ᱱᱟᱯᱟᱭ ᱠᱚ ᱨᱮᱡᱟᱞᱴᱟ, ᱱᱚᱣᱟ ᱤᱫᱤ ᱠᱟᱛᱮ ᱢᱤᱫ ᱵᱟᱨ ᱠᱟᱛᱷᱟ ᱞᱟᱹᱭ ᱛᱟᱵᱚᱱ ᱢᱮ ᱢᱟ᱾ ᱤᱧ ᱨᱮᱱ ᱡᱟᱦᱟᱸᱭ ᱡᱩᱱᱤᱭᱟᱨ ᱥᱴᱩᱰᱮᱱᱴ ᱠᱚ ᱢᱮᱱᱟᱜ ᱠᱚᱣᱟ, ᱩᱱᱠᱩ ᱢᱤᱫᱴᱟᱝ ᱜᱮ ᱠᱟᱛᱷᱟᱧ ᱞᱟᱹᱭ ᱟᱠᱚᱣᱟ ᱡᱮ ᱡᱚᱠᱷᱚᱱ ᱯᱮ ᱯᱟᱲᱦᱟᱜᱼᱟ, ᱡᱚᱛᱚ ᱴᱩᱠᱩ ᱯᱮ ᱯᱟᱲᱦᱟᱜᱼᱟ, ᱢᱚᱱ ᱫᱤᱭᱮ ᱯᱟᱲᱦᱟᱜ ᱯᱮ᱾ ᱡᱮᱴᱩᱠᱩ ᱥᱚᱢᱚᱭ ᱯᱮ ᱧᱟᱢᱟ, ᱟᱯᱮᱭᱟᱜ 100% ᱮᱢ ᱨᱮᱱᱟᱜ ᱪᱮᱥᱴᱟᱭ ᱯᱮ, ᱡᱚᱛᱚ ᱴᱩᱠᱩ ᱥᱚᱢᱚᱭ ᱯᱮ ᱧᱟᱢᱟ᱾ ᱟᱪᱪᱷᱟ ᱠᱨᱤᱥᱱᱚ ᱵᱟᱹᱵᱩ, ᱱᱚᱜᱼᱚᱭ ᱛᱚ ᱟᱹᱰᱤ ᱪᱮᱦᱨᱟᱢ ᱯᱟᱥ ᱠᱟᱫ ᱛᱟᱵᱚᱱᱟ, ᱟᱹᱰᱤ ᱨᱟᱹᱥᱠᱟᱹ ᱨᱮᱱᱟᱜ ᱠᱟᱛᱷᱟ, ᱜᱚᱨᱚᱵᱽ ᱨᱮᱱᱟᱜ ᱠᱟᱛᱷᱟ᱾ ᱫᱟᱨᱟᱭ ᱠᱟᱱ ᱫᱤᱱ ᱨᱮ ᱡᱷᱚᱛᱚᱣᱟᱜ ᱜᱮᱛᱚ ᱢᱤᱫᱴᱟᱝ ᱮᱢ ᱮᱱᱰ ᱮᱢᱵᱤᱥᱚᱱ ᱛᱟᱦᱮᱱᱟ ᱟᱵᱚᱣᱟᱜ, ᱛᱚ ᱟᱢ ᱫᱚ ᱚᱠᱟ ᱞᱮᱠᱟᱱ, ᱪᱮᱫ ᱮᱢ ᱠᱷᱚᱡᱚᱜ ᱠᱟᱱᱟ ᱟᱜᱟᱢᱤ ᱫᱤᱱ ᱨᱮ ᱟᱢ? ᱤᱧ ᱢᱤᱫ ᱫᱤᱱ ᱡᱟᱦᱟᱸ ᱞᱮᱠᱟ ᱜᱮ ᱢᱤᱫᱴᱟᱝ ᱯᱨᱚᱛᱤᱥᱴᱷᱤᱛ ᱦᱚᱲᱤᱧ ᱦᱩᱭᱩᱜ ᱢᱟ᱾ ᱤᱧ ᱱᱚᱣᱟ ᱥᱟᱶᱛᱟ ᱥᱚᱢᱟᱡᱽ ᱤᱧ ᱠᱩᱥᱤᱭᱟᱜᱼᱟ, ᱱᱚᱣᱟ ᱥᱟᱶᱛᱟ ᱥᱚᱢᱟᱡᱽ ᱨᱮᱱ ᱦᱚᱲᱤᱧ ᱠᱩᱥᱤᱭᱟᱠᱚᱣᱟ᱾ ᱛᱟᱭ ᱱᱚᱣᱟ ᱥᱟᱶᱛᱟ ᱥᱚᱢᱟᱡᱽ ᱡᱟᱛᱮ ᱤᱧ ᱥᱮᱵᱟ ᱫᱟᱲᱮᱭᱟᱠᱚᱣᱟᱹᱧ ᱵᱟ ᱢᱤᱫᱴᱟᱝ ᱵᱷᱟᱜᱮ ᱡᱟᱭᱜᱟ ᱨᱤᱧ ᱤᱫᱤ ᱫᱟᱲᱮᱭᱟᱜᱼᱟ, ᱚᱱᱟ ᱞᱟᱹᱜᱤᱫ ᱛᱮ᱾ ᱟᱪᱪᱷᱟ, ᱧᱮᱞ ᱠᱮᱫ ᱛᱟᱵᱚᱱᱟᱯᱮ, ᱠᱨᱤᱥᱱᱚ ᱵᱟᱹᱵᱩ ᱚᱞᱚᱜ ᱯᱟᱲᱦᱟᱜ ᱥᱟᱶ ᱥᱟᱶᱛᱮ ᱱᱚᱣᱟ ᱱᱤᱛ ᱱᱤᱭᱟᱹ ᱩᱢᱮᱨ ᱠᱷᱚᱱ ᱜᱮ ᱟᱭᱟᱜ ᱥᱟᱶᱛᱟ ᱥᱚᱢᱟᱡᱽ ᱱᱤᱭᱮ ᱪᱤᱱᱛᱟᱹ ᱵᱷᱟᱵᱽᱱᱟ ᱢᱮᱱᱟᱜ ᱛᱟᱭᱟ, ᱱᱚᱣᱟ ᱥᱚᱢᱟᱡᱽ ᱮ ᱥᱮᱵᱟᱭᱟ ᱫᱟᱨᱟᱭ ᱠᱟᱱ ᱫᱤᱱ ᱨᱮ᱾ ᱱᱩᱠᱩ ᱠᱨᱤᱥᱱᱚ ᱵᱟᱹᱵᱩ ᱛᱟᱠᱚ ᱫᱚ ᱟᱵᱚ ᱥᱟᱶᱛᱟ ᱨᱮᱱ ᱫᱩᱨᱤᱵᱽ ᱠᱟᱱᱟ ᱠᱚ, ᱟᱵᱚ ᱥᱟᱶᱛᱟ ᱨᱮᱱ ᱥᱚᱢᱯᱚᱫ ᱠᱟᱱᱟ ᱠᱚ᱾ ᱱᱚᱝᱠᱟᱱ ᱫᱩᱨᱤᱵᱽ ᱠᱚ ᱟᱵᱚ ᱟᱨᱚ ᱛᱮᱭᱟᱨ ᱦᱩᱭᱩᱜ ᱛᱟᱵᱚᱱᱟ, ᱥᱟᱱᱛᱟᱲ ᱥᱟᱶᱛᱟ ᱨᱮ ᱟᱨᱚ ᱱᱚᱝᱠᱟᱱ ᱠᱨᱤᱥᱱᱚ ᱵᱟᱹᱵᱩ ᱛᱮᱭᱟᱨ ᱠᱚ ᱦᱩᱭᱩᱜ ᱛᱟᱵᱚᱱᱟ, ᱱᱚᱣᱟ ᱟᱵᱚ ᱵᱚᱱ ᱨᱤᱠᱟᱹᱭ ᱢᱟ᱾ ᱛᱮᱦᱮᱧ ᱟᱵᱚ ᱱᱚᱰᱮ ᱵᱚᱱ ᱧᱟᱢ ᱟᱠᱟᱫᱮᱭᱟ ᱥᱟᱨᱮᱝᱜᱟ ᱢᱚᱦᱟᱛᱢᱟ ᱥᱨᱤᱛᱤ ᱵᱤᱫᱽᱫᱟᱯᱤᱴ ᱨᱮᱱ ᱟᱨ ᱢᱤᱫ ᱢᱟᱪᱮᱫ ᱜᱚᱢᱠᱮ ᱢᱟᱱᱚᱛᱟᱱ ᱫᱷᱤᱨᱮᱱᱫᱨᱚᱱᱟᱛᱷ ᱢᱩᱨᱢᱩ᱾ ᱢᱟ ᱫᱷᱤᱨᱮᱱ ᱫᱟ, ᱟᱢ ᱛᱚ ᱠᱨᱤᱥᱱᱚ ᱵᱟᱹᱵᱩ ᱨᱮᱱ ᱥᱩᱨ ᱥᱩᱯᱩᱨ ᱟᱹᱰᱤ ᱠᱟᱹᱴᱤᱡ ᱠᱷᱚᱱᱮᱢ ᱧᱮᱞ ᱟᱠᱟᱫᱮᱭᱟ ᱥᱮ ᱟᱢ ᱥᱩᱨ ᱨᱮᱜᱮ ᱢᱮᱱᱟᱭᱟ, ᱥᱟᱨᱟ ᱜᱷᱟᱹᱲᱤᱡ ᱮᱢ ᱧᱮᱞ ᱟᱠᱟᱫᱮᱭᱟ, ᱟᱢ ᱦᱚᱸ ᱱᱩᱭ ᱤᱫᱤ ᱠᱟᱛᱮ ᱵᱟᱨ ᱠᱟᱛᱷᱟ ᱞᱟᱹᱭ ᱛᱟᱵᱚᱱ ᱢᱮ ᱢᱟ᱾ ᱨᱮᱡᱟᱞᱴ ᱠᱚ ᱵᱷᱟᱜᱮ ᱜᱮ, ᱟᱨᱚ ᱠᱟᱹᱡ ᱵᱷᱟᱜᱮ ᱦᱩᱭ ᱞᱮᱱᱠᱷᱟᱱ ᱟᱨᱚ ᱵᱷᱟᱜᱮ ᱠᱚᱜᱼᱟ, ᱟᱨ ᱠᱤᱪᱷᱩ ᱱᱟᱢᱵᱟᱨ ᱠᱷᱟᱱ ᱫᱚ ᱟᱨᱚ ᱵᱷᱟᱜᱮ ᱠᱚᱜᱼᱟ᱾ ᱛᱚ ᱱᱚᱣᱟ ᱡᱟᱦᱟᱸ ᱦᱩᱭ ᱠᱟᱱᱟ, ᱱᱚᱣᱟ ᱦᱚᱸ ᱵᱷᱟᱜᱮ ᱜᱮ᱾ ᱛᱚ ᱛᱟᱦᱞᱮ ᱟᱨᱚ ᱱᱚᱝᱠᱟ ᱜᱮ ᱨᱮᱡᱟᱞᱴ ᱛᱟᱵᱚᱱ ᱢᱮ, ᱢᱟᱱᱮ ᱟᱹᱰᱤ ᱜᱚᱨᱚᱵᱽ ᱨᱮᱱᱟᱜ ᱠᱟᱛᱷᱟ᱾ ᱟᱨ ᱟᱵᱚᱣᱟᱜ ᱥᱟᱱᱛᱟᱲ ᱥᱚᱢᱟᱡᱽ ᱡᱟᱦᱟᱸ, ᱚᱱᱟ ᱠᱚᱨᱮ ᱦᱚᱸ ᱦᱟᱯᱮᱱ ᱫᱤᱱ ᱢᱟᱱᱮ ᱪᱤᱠᱟᱹ ᱛᱮᱵᱚᱱ ᱠᱚᱨᱟᱣ ᱨᱟᱠᱟᱵᱟ, ᱚᱱᱟ ᱜᱚᱲᱚ ᱥᱚᱯᱚᱦᱚᱫ ᱮᱢᱟᱵᱚᱱ ᱢᱮ᱾ ᱴᱷᱤᱠ ᱟᱪᱷᱮ, ᱢᱟ ᱛᱟᱦᱚᱞᱮ ᱥᱟᱱᱟᱢ ᱠᱚᱜᱮ ᱡᱚᱦᱟᱨ᱾ ᱦᱮᱸ᱾